ᱟᱹᱫᱤᱵᱟᱹᱥᱤ᱾ ᱟᱵᱚ ᱛᱤᱱ ᱵᱷᱳᱨ ᱮᱠᱡᱩᱴ ᱵᱟᱵᱚ ᱛᱟᱦᱮᱱᱟ, ᱤᱱ ᱵᱷᱳᱨ ᱫᱚ ᱡᱟᱦᱟᱸᱭ ᱜᱮ ᱠᱚ ᱯᱚᱥᱲᱟ ᱵᱚᱱᱟ᱾ ᱚᱱᱟ ᱠᱷᱟᱹᱛᱤᱨ ᱛᱮ ᱮᱠᱡᱩᱴ ᱛᱟᱦᱮᱸ ᱫᱚᱨᱠᱟᱨ᱾ ᱦᱩᱭᱩᱜᱼᱟ, ᱟᱜᱼᱥᱟᱨ ᱠᱟᱹᱯᱤ ᱵᱚᱱ ᱥᱟᱡᱟᱣᱟ, ᱪᱤᱨᱜᱟᱹᱞ ᱥᱟᱠᱣᱟ ᱵᱚᱱ ᱚᱨᱚᱝᱟ᱾ ᱟᱵᱚᱨᱮᱱ ᱦᱚᱲ ᱟᱵᱚ ᱥᱟᱢᱱᱟ ᱛᱮ ᱵᱟᱠᱚ ᱦᱮᱡ ᱟᱠᱟᱱᱟ, ᱩᱱ ᱵᱷᱳᱨ ᱫᱚ ᱟᱵᱚ ᱱᱚᱝᱠᱟ ᱜᱮᱵᱚᱱ ᱥᱴᱨᱟᱭᱤᱠᱟ᱾ ᱚᱱᱟ ᱚᱸᱰᱮᱱᱤᱡ ᱡᱟᱦᱟᱸ ᱥᱤᱨᱟᱹ ᱢᱚᱱᱛᱨᱤ ᱠᱟᱱᱟ, ᱩᱱᱤ ᱦᱚᱸ ᱢᱤᱫᱴᱮᱱ ᱟᱹᱫᱤᱵᱟᱹᱥᱤ ᱠᱟᱱ ᱜᱮᱭᱟ᱾ ᱩᱱᱤ ᱢᱤᱫᱴᱮᱱ ᱟᱹᱫᱤᱵᱟᱹᱥᱤ ᱦᱩᱭ ᱠᱟᱛᱮ ᱟᱵᱚ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱢᱮᱱᱠᱷᱟᱱ ᱩᱱᱤ ᱪᱮᱫ ᱦᱚᱸ ᱵᱟᱝ ᱪᱮᱠᱟᱭᱮᱫ ᱠᱟᱱᱟᱭ᱾ ᱛᱚ ᱟᱠᱷᱤᱨ ᱪᱮᱫ ᱞᱟᱹᱜᱤᱫ ᱡᱚᱱ ᱯᱨᱚᱛᱤᱱᱤᱫᱷᱤ? ᱪᱮᱫ ᱞᱟᱹᱜᱤᱫ ᱞᱮ ᱪᱩᱱᱟᱹᱣᱮᱫ ᱢᱮᱭᱟ? ᱪᱮᱫ ᱞᱟᱹᱜᱤᱫ ᱟᱹᱫᱤᱵᱟᱹᱥᱤ ᱱᱮᱛᱟ? ᱥᱟᱱᱟᱢ ᱜᱟᱛᱮ ᱠᱚ ᱡᱚᱦᱟᱨ᱾ ᱜᱟᱛᱮ ᱠᱚ, ᱳᱰᱤᱥᱟ ᱯᱚᱱᱚᱛ ᱠᱷᱚᱱᱟᱜ ᱟᱹᱰᱤ ᱜᱮ ᱫᱩᱠ ᱜᱷᱚᱴᱚᱱᱟ ᱵᱟᱲᱟᱭ ᱧᱟᱢᱚᱜ ᱠᱟᱱᱟ᱾ ᱳᱰᱤᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱨᱮᱱᱟᱜ ᱡᱟᱦᱟᱸ ᱫᱚ ᱨᱟᱭᱨᱚᱝᱯᱩᱨ ᱪᱷᱮᱛᱨᱚ ᱨᱮᱱᱟᱜ ᱢᱤᱫᱴᱮᱱ ᱜᱷᱚᱴᱚᱱᱟ ᱠᱟᱱᱟ᱾ ᱡᱮ ᱜᱟᱛᱮ ᱠᱚ, ᱚᱸᱰᱮ ᱢᱤᱫᱴᱮᱱ ᱥᱟᱱᱛᱟᱲ ᱛᱤᱨᱞᱟᱹ ᱦᱚᱯᱚᱱ ᱪᱟᱞᱟᱣ ᱞᱮᱱᱟ ᱵᱮᱝᱠ ᱛᱮ ᱯᱚᱭᱥᱟ ᱩᱰᱩᱠ᱾ ᱩᱱ ᱚᱠᱛᱚ ᱩᱱᱤ ᱥᱟᱶᱛᱮ ᱱᱚᱝᱠᱟ ᱦᱩᱭᱩᱜ ᱠᱟᱱᱟ ᱡᱮ ᱠᱤ ᱚᱸᱰᱮ ᱢᱤᱫᱴᱮᱱ ᱛᱩᱲᱩᱠ ᱠᱚᱲᱟ, ᱡᱟᱦᱟᱸ ᱫᱚᱠᱚ ᱢᱮᱱᱟ ᱢᱩᱥᱞᱟᱹ ᱠᱚᱲᱟ, ᱩᱱᱤ ᱥᱟᱶᱛᱮ ᱱᱟᱦᱟᱪᱟᱨ ᱨᱮᱱᱟᱜ ᱠᱩᱨᱩᱢᱩᱴᱩ ᱞᱮᱫᱟᱭ, ᱩᱱᱤ ᱪᱷᱮᱲᱠᱷᱟᱱᱤ ᱠᱟᱱᱟᱭ, ᱦᱚᱲᱢᱚ ᱨᱮᱱᱟᱜ ᱦᱟᱸᱰᱮ ᱱᱟᱰᱮ ᱡᱚᱴᱮᱫ ᱨᱮᱱᱟᱜ ᱠᱩᱨᱩᱢᱩᱴᱩ ᱞᱮᱫᱟᱭ᱾ ᱚᱱᱟ ᱦᱚᱸ ᱜᱟᱛᱮ ᱠᱚ ᱫᱤᱱ ᱨᱮ 5 ᱵᱟᱡᱮ ᱠᱷᱚᱱᱟᱜ 5:30 ᱵᱟᱡᱮ, ᱢᱮᱱ ᱫᱟᱲᱮᱭᱟᱜᱼᱟ ᱵᱚᱱ 5 ᱵᱟᱡᱮ ᱠᱷᱚᱱᱟᱜ 5:30 ᱫᱚ ᱵᱟᱝ ᱧᱩᱦᱩᱢᱚᱜ ᱛᱟᱦᱮᱱᱟ᱾ ᱩᱱ ᱚᱠᱛᱚ ᱩᱱᱤ ᱢᱩᱥᱞᱟᱹ ᱠᱚᱲᱟ ᱩᱱᱤ ᱧᱮᱞ ᱧᱟᱢ ᱠᱮᱜᱼᱟᱭ ᱠᱤ ᱩᱱᱤ ᱠᱩᱲᱤ ᱜᱤᱫᱽᱨᱟᱹᱭ ᱪᱟᱞᱟᱣ ᱞᱮᱱᱟ ᱡᱚᱱ ᱥᱮᱵᱟ ᱠᱮᱱᱫᱨᱚ, ᱡᱟᱦᱟᱸ ᱨᱮ ᱯᱚᱭᱥᱟ ᱩᱰᱩᱠᱚᱜ ᱛᱟᱦᱮᱱᱟ, ᱚᱸᱰᱮ ᱠᱷᱚᱱ ᱯᱚᱭᱥᱟ ᱩᱰᱩᱠ ᱠᱟᱛᱮ ᱩᱱᱤ ᱨᱩᱣᱟᱹᱲ ᱠᱟᱱ ᱛᱟᱦᱮᱱᱟᱭ᱾ ᱩᱱ ᱚᱠᱛᱚ ᱜᱮ ᱩᱱᱤ ᱢᱩᱥᱞᱟᱹ ᱠᱚᱲᱟ ᱫᱚ ᱩᱱᱤ ᱛᱤᱨᱞᱟᱹ ᱦᱚᱯᱚᱱ ᱪᱮᱛᱟᱱ ᱨᱮ ᱧᱮᱞ ᱠᱟᱛᱮ ᱩᱱᱤ ᱪᱮᱛᱟᱱ ᱨᱮ ᱩᱞᱤ ᱫᱟᱜ ᱡᱚᱨᱚᱭᱮᱱ ᱛᱟᱭᱟ, ᱵᱟᱝᱢᱟ ᱩᱱᱤ ᱪᱷᱮᱲᱠᱷᱟᱱᱤ ᱨᱮᱱᱟᱜ ᱮ ᱠᱩᱨᱩᱢᱩᱴᱩ ᱠᱮᱜᱼᱟ, ᱩᱱᱤ ᱦᱚᱲᱢᱚ ᱨᱮᱱᱟᱜ ᱦᱟᱸᱰᱮ ᱱᱟᱰᱮ ᱡᱚᱴᱮᱫ ᱨᱮᱱᱟᱜ ᱠᱩᱨᱩᱢᱩᱴᱩ ᱠᱮᱜᱼᱟᱭ᱾ ᱛᱚ ᱩᱱᱤ ᱠᱩᱲᱤ ᱜᱤᱫᱽᱨᱟᱹ ᱫᱟᱹᱲ ᱫᱟᱹᱲ ᱛᱮ ᱩᱱ ᱜᱷᱟᱹᱲᱤᱡ ᱚᱸᱰᱮ ᱩᱱ ᱚᱠᱛᱚ ᱨᱮ, ᱴᱷᱤᱠ ᱩᱱ ᱚᱠᱛᱚ ᱨᱮ ᱚᱸᱰᱮ ᱢᱤᱫᱴᱮᱱ ᱦᱟᱲᱟᱢ ᱦᱚᱲ, ᱢᱤᱫᱴᱮᱱ ᱵᱩᱲᱦᱤ ᱦᱚᱲ ᱩᱱᱤ ᱰᱟᱦᱟᱨ ᱮ ᱧᱟᱢ ᱠᱮᱫ ᱠᱤᱱᱟᱭ᱾ ᱛᱚ ᱩᱱᱤ ᱠᱩᱲᱤ ᱜᱤᱫᱽᱨᱟᱹ ᱱᱟᱦᱟᱪᱟᱨ ᱠᱷᱚᱱᱮ ᱵᱟᱧᱪᱟᱣ ᱮᱱᱟ, ᱵᱟᱝᱢᱟ ᱩᱱᱤ ᱥᱟᱶᱛᱮ ᱵᱮᱵᱟᱹᱲᱤᱡ ᱵᱟᱝ ᱦᱩᱭ ᱞᱮᱱᱟ᱾ ᱩᱱᱠᱤᱱ ᱦᱟᱲᱟᱢ ᱵᱩᱲᱦᱤ ᱦᱚᱲ ᱚᱸᱰᱮ ᱩᱱ ᱚᱠᱛᱚ ᱵᱟᱝᱠᱤᱱ ᱛᱟᱦᱮᱸ ᱠᱚᱜᱼᱟ, ᱛᱚ ᱩᱱᱤ ᱵᱤᱴᱤ ᱜᱤᱫᱽᱨᱟᱹ ᱥᱟᱶᱛᱮ ᱩᱱᱤ ᱛᱤᱨᱞᱟᱹ ᱦᱚᱯᱚᱱ ᱡᱟᱦᱟᱸᱭ ᱛᱟᱦᱮᱸ ᱠᱟᱱᱟᱭ, ᱟᱹᱰᱤ ᱜᱮ ᱱᱟᱦᱟᱪᱟᱨ ᱦᱩᱭ ᱠᱚᱜᱼᱟ, ᱢᱮᱱ ᱫᱟᱲᱮᱭᱟᱜᱼᱟ ᱵᱚᱱ ᱵᱮᱵᱟᱹᱲᱤᱡ ᱦᱚᱸ ᱦᱩᱭ ᱫᱟᱲᱮ ᱠᱚᱜᱼᱟ᱾ ᱛᱚᱵᱮ ᱜᱟᱛᱮ ᱠᱚ, ᱱᱚᱜᱼᱚᱭ ᱱᱤᱱᱟᱹᱜ ᱛᱟᱠ ᱡᱟᱦᱟᱸ ᱜᱷᱚᱴᱚᱱᱟ ᱦᱩᱭᱮᱱ, ᱱᱚᱣᱟ ᱡᱚᱠᱷᱚᱱ ᱩᱱᱤ ᱠᱩᱲᱤ ᱜᱤᱫᱽᱨᱟᱹ ᱟᱯᱱᱟᱨ ᱚᱲᱟᱜ ᱪᱟᱞᱟᱣ ᱠᱟᱛᱮ ᱞᱟᱹᱭ ᱠᱮᱜᱼᱟ, ᱛᱚ ᱩᱱ ᱚᱠᱛᱚ ᱩᱱᱤ ᱨᱮᱱ ᱚᱲᱟᱜ ᱦᱚᱲ ᱥᱮᱵᱚᱱ ᱢᱮᱱ ᱫᱟᱲᱮᱭᱟᱜᱼᱟ ᱜᱷᱟᱨᱚᱸᱡᱽ ᱨᱮᱱ ᱦᱚᱲ ᱥᱟᱶ ᱥᱟᱶᱛᱮ ᱟᱛᱳ ᱠᱚᱨᱮᱱ ᱦᱚᱲ ᱟᱹᱰᱤ ᱠᱚ ᱨᱟᱹᱜᱤᱭᱮᱱᱟ᱾ ᱟᱨ ᱚᱱᱟ ᱱᱮᱭᱟᱭ ᱠᱚᱭ ᱞᱟᱹᱜᱤᱫ ᱛᱮ ᱵᱟᱝᱢᱟ ᱩᱱᱤ ᱛᱩᱲᱩᱠ ᱠᱚᱲᱟ, ᱩᱱᱤ ᱡᱚᱞᱦᱟ ᱠᱚᱲᱟ ᱮᱨᱮᱥᱴᱮ ᱞᱟᱹᱜᱤᱫ ᱨᱟᱭᱨᱚᱝᱯᱩᱨ ᱛᱷᱟᱱᱟ ᱪᱷᱮᱛᱨᱚ ᱨᱮᱠᱚ ᱪᱟᱞᱟᱣᱱᱟ ᱟᱨ ᱚᱸᱰᱮ ᱠᱚ ᱯᱨᱚᱴᱮᱥᱴ ᱮᱫ ᱛᱟᱦᱮᱱᱟ᱾ ᱜᱟᱛᱮ ᱠᱚ, ᱩᱱ ᱚᱠᱛᱚ ᱜᱮ ᱚᱸᱰᱮ ᱱᱚᱝᱠᱟ ᱦᱩᱭᱱᱟ ᱜᱟᱛᱮ ᱠᱚ, ᱟᱹᱰᱤ ᱜᱮ ᱫᱩᱠ ᱜᱷᱚᱴᱚᱱᱟ, ᱵᱟᱝᱢᱟ ᱚᱸᱰᱮᱱ ᱠᱚ ᱯᱩᱞᱤᱥ ᱯᱨᱚᱥᱟᱥᱚᱱ ᱡᱟᱦᱟᱸᱭ ᱠᱚ ᱛᱟᱦᱮᱸ ᱠᱟᱱᱟ, ᱩᱱᱠᱩ ᱩᱞᱴᱟᱹ ᱱᱩᱠᱩ ᱟᱹᱫᱤᱵᱟᱹᱥᱤ ᱪᱮᱛᱟᱱ ᱨᱮᱜᱮ ᱡᱟᱦᱟᱸᱭ ᱫᱚ ᱦᱚᱠ ᱞᱟᱹᱜᱤᱫ ᱠᱚ ᱠᱷᱚᱡᱚᱜ ᱠᱟᱱ ᱛᱟᱦᱮᱱᱟ, ᱵᱟᱝᱢᱟ ᱩᱱᱤ ᱛᱩᱲᱩᱠ ᱠᱚᱲᱟ ᱮᱨᱮᱥᱴ ᱠᱚᱢᱟ, ᱵᱤᱴᱤ ᱜᱤᱫᱽᱨᱟᱹ ᱥᱟᱶ ᱡᱟᱦᱟᱸ ᱱᱟᱦᱟᱪᱟᱨ ᱦᱩᱭᱱᱟ ᱛᱤᱨᱞᱟᱹ ᱦᱚᱯᱚᱱ ᱥᱟᱶ, ᱩᱱᱤ ᱱᱟᱭᱟᱭ ᱧᱟᱢ ᱢᱟ, ᱩᱱᱤ ᱛᱩᱲᱩᱠ ᱠᱚᱲᱟ ᱠᱚ ᱮᱨᱮᱥᱴ ᱮᱢᱟ, ᱚᱱᱟ ᱠᱷᱟᱹᱛᱤᱨ ᱛᱮ ᱩᱱᱠᱩ ᱯᱨᱚᱴᱮᱥᱴ ᱮᱫ ᱛᱟᱦᱮᱱᱟ ᱠᱚ᱾ ᱛᱚ ᱩᱱ ᱚᱠᱛᱚ ᱚᱸᱰᱮᱱ ᱠᱚ ᱯᱩᱞᱤᱥ ᱯᱨᱚᱥᱟᱥᱚᱱ ᱩᱱᱠᱩ ᱯᱨᱚᱴᱮᱥᱴ ᱦᱚᱲ ᱪᱮᱛᱟᱱ ᱨᱮᱜᱮ ᱞᱟᱴᱷᱤ ᱪᱟᱨᱡᱽ ᱠᱚ ᱫᱷᱩᱨᱟᱹᱣ ᱮᱱᱟ᱾ ᱜᱟᱛᱮ ᱠᱚ, ᱱᱚᱝᱠᱟ ᱚᱠᱛᱚ ᱛᱤᱱᱟᱹᱜ ᱫᱩᱠ ᱵᱩᱡᱩᱜᱼᱟ, ᱛᱤᱱᱟᱹᱜ ᱨᱟᱸᱜᱟᱣ ᱦᱚᱸ ᱵᱩᱡᱩᱜᱼᱟ᱾ ᱯᱟᱹᱦᱤᱞ ᱠᱷᱚᱱ ᱢᱟ ᱦᱚᱲ ᱨᱟᱹᱜᱤ ᱠᱚ ᱛᱟᱦᱮᱸ ᱠᱟᱱ, ᱪᱮᱫᱟᱜ ᱥᱮ ᱜᱟᱛᱮ ᱠᱚ ᱵᱚᱱ ᱵᱟᱲᱟᱭ ᱜᱮᱭᱟ, ᱢᱤᱫᱴᱮᱱ ᱟᱵᱚᱨᱮᱱ ᱛᱤᱨᱞᱟᱹ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱱᱟᱦᱟᱪᱟᱨ ᱨᱮᱱᱟᱜ ᱠᱚ ᱠᱩᱨᱩᱢᱩᱴᱩ ᱞᱮᱫᱟ, ᱩᱱᱤ ᱪᱷᱮᱲᱠᱷᱟᱱᱤ ᱠᱟᱱᱟᱭ᱾ ᱩᱯᱚᱨ ᱥᱮ ᱚᱱᱟ ᱨᱮᱱᱟᱜ ᱯᱨᱚᱴᱮᱥᱴ ᱦᱚᱸ ᱵᱟᱢ ᱫᱟᱲᱮᱭᱟᱜᱼᱟ ᱜᱟᱛᱮ ᱠᱚ᱾ ᱱᱤᱛᱚᱜ ᱤᱱᱟᱹᱜ ᱟᱵᱚ ᱥᱟᱱᱛᱟᱲ ᱟᱹᱫᱤᱵᱟᱹᱥᱤ ᱥᱟᱶᱛᱮ ᱠᱚᱪᱞᱚᱱ ᱦᱩᱭᱩᱜ ᱠᱟᱱᱟ, ᱤᱱᱟᱹᱜ ᱱᱟᱦᱟᱪᱟᱨ ᱦᱩᱭᱩᱜ ᱠᱟᱱᱟ, ᱵᱟᱝᱢᱟ ᱟᱢ ᱪᱮᱛᱟᱱ ᱱᱟᱦᱟᱪᱟᱨ ᱦᱩᱭᱩᱜᱼᱟ, ᱟᱢᱨᱮᱱ ᱵᱟᱹᱦᱩ ᱵᱤᱴᱤ ᱪᱮᱛᱟᱱ ᱱᱟᱦᱟᱪᱟᱨ ᱦᱩᱭᱩᱜᱼᱟ, ᱟᱨ ᱡᱩᱫᱤ ᱯᱨᱚᱴᱮᱥᱴ ᱞᱟᱹᱜᱤᱫ ᱮᱢ ᱩᱰᱩᱠᱚᱜᱼᱟ, ᱢᱮᱱᱠᱷᱟᱱ ᱟᱢ ᱜᱮ, ᱟᱢ ᱪᱮᱛᱟᱱ ᱨᱮᱜᱮ ᱯᱩᱞᱤᱥ ᱯᱨᱚᱥᱟᱥᱚᱱ ᱞᱟᱴᱷᱤ ᱪᱟᱨᱡᱽ ᱢᱮᱭᱟ ᱠᱚ᱾ ᱟᱨ ᱞᱟᱴᱷᱤ ᱪᱟᱨᱡᱽ ᱠᱟᱛᱮ ᱢᱟ ᱜᱟᱛᱮ ᱠᱚ ᱚᱸᱰᱮᱱ ᱠᱚ 55ᱴᱤ ᱦᱚᱲ ᱠᱚ ᱮᱨᱮᱥᱴ ᱞᱮᱫ ᱠᱚᱣᱟ, ᱡᱟᱦᱟᱸ ᱫᱚ ᱟᱵᱚ ᱥᱟᱱᱛᱟᱞ ᱵᱚᱭᱦᱟ, ᱥᱟᱱᱛᱟᱞ ᱜᱚᱜᱚ, ᱥᱟᱱᱛᱟᱞ ᱵᱤᱴᱤ, ᱥᱟᱱᱛᱟᱞ ᱵᱟᱹᱦᱩ ᱜᱤᱫᱽᱨᱟᱹ ᱵᱚᱱ ᱢᱮᱱ ᱫᱟᱲᱮᱭᱟᱜᱼᱟ, ᱥᱮ ᱥᱟᱱᱛᱟᱞ ᱵᱚᱭᱦᱟ ᱠᱚ ᱚᱸᱰᱮ ᱡᱟᱦᱟᱸ ᱛᱤᱱᱟᱹᱜ ᱜᱮ ᱚᱱᱟᱨᱮ ᱯᱩᱞᱤᱥ ᱥᱟᱛᱮ ᱡᱟᱦᱟᱸ ᱞᱟᱴᱷᱤ ᱪᱟᱨᱡᱽ ᱦᱩᱭᱱᱟ, ᱩᱱ ᱚᱠᱛᱚ ᱱᱚᱛᱮ ᱠᱷᱚᱱ ᱦᱚᱸ ᱟᱵᱚᱨᱮᱱ ᱥᱟᱱᱛᱟᱞ ᱦᱚᱸ ᱟᱵᱚ ᱛᱤ ᱠᱚ ᱨᱟᱠᱟᱵ ᱠᱟᱜ ᱜᱮᱭᱟ, ᱚᱱᱟᱨᱮ ᱯᱩᱞᱤᱥ ᱯᱨᱚᱥᱟᱥᱚᱱ ᱦᱚᱸ ᱜᱷᱟᱭᱮᱞ ᱞᱮᱱᱟ ᱠᱚ, ᱟᱵᱚᱨᱮᱱ ᱥᱟᱱᱛᱟᱞ ᱠᱚ ᱜᱷᱟᱭᱮᱞ ᱞᱮᱱᱟ᱾ ᱜᱟᱛᱮ ᱠᱚ, ᱱᱚᱝᱠᱟᱱ ᱚᱠᱛᱚ ᱨᱮ ᱛᱤ ᱨᱟᱠᱟᱵ ᱦᱚᱸ ᱤᱧ ᱢᱮᱱᱫᱟ ᱟᱹᱰᱤ ᱡᱟᱭᱮᱡᱽ ᱜᱮᱭᱟ, ᱪᱮᱫᱟᱜ ᱥᱮ ᱢᱮᱱ ᱫᱟᱲᱮᱭᱟᱜᱼᱟᱢ ᱯᱩᱞᱤᱥ ᱪᱮᱛᱟᱱ ᱨᱮ ᱛᱤ ᱵᱟᱝ ᱨᱟᱠᱟᱵ ᱪᱮ, ᱢᱮᱱᱠᱷᱟᱱ ᱜᱟᱛᱮ ᱠᱚ, ᱡᱚᱠᱷᱚᱱ ᱦᱚᱠ ᱨᱮᱱᱟᱜ ᱮᱢ ᱞᱟᱹᱲᱦᱟᱹᱭᱟ, ᱡᱚᱠᱷᱚᱱ ᱢᱤᱫᱴᱮᱱ ᱵᱤᱴᱤ ᱜᱤᱫᱽᱨᱟᱹ ᱛᱤᱨᱞᱟᱹ ᱦᱚᱯᱚᱱ ᱥᱟᱶᱛᱮ ᱱᱟᱦᱟᱪᱟᱨ ᱦᱩᱭ ᱠᱟᱱᱟ, ᱚᱱᱟ ᱨᱮᱱᱟᱜ ᱩᱱᱤ ᱟᱨᱳᱯᱤ ᱟᱨᱮᱥᱴ ᱞᱟᱹᱜᱤᱫ ᱠᱚ ᱚᱸᱰᱮ ᱠᱚ ᱯᱨᱚᱴᱮᱥᱴ ᱮᱫ ᱠᱟᱱ ᱛᱟᱦᱮᱱᱟ, ᱩᱱ ᱚᱠᱛᱚ ᱡᱩᱫᱤ ᱡᱟᱦᱟᱸᱭ ᱟᱢ ᱪᱮᱛᱟᱱ ᱨᱮ ᱞᱟᱴᱷᱤ ᱪᱟᱨᱡᱽ ᱢᱮᱭᱟ, ᱛᱚ ᱨᱟᱹᱜᱤ ᱵᱩᱡᱩᱜᱼᱟ ᱥᱮ ᱵᱟᱝ? ᱟᱨ ᱚᱱᱟ ᱠᱷᱟᱹᱛᱤᱨ ᱜᱮ ᱟᱵᱚᱨᱮᱱ ᱵᱚᱭᱦᱟ ᱠᱚ ᱥᱮ ᱚᱸᱰᱮ ᱜᱚᱜᱚ ᱛᱟᱠᱚ ᱢᱮᱱ ᱫᱟᱲᱮᱭᱟᱜᱼᱟ ᱵᱚᱱ, ᱩᱱᱠᱩ ᱨᱤᱴᱟᱨᱱ ᱨᱮ ᱟᱠᱚ ᱛᱤ ᱠᱚ ᱨᱟᱠᱟᱵ ᱞᱮᱜᱼᱟ᱾ ᱟᱨ ᱚᱱᱟ ᱠᱷᱟᱹᱛᱤᱨ ᱛᱮᱜᱮ ᱮᱱ ᱦᱤᱞᱳᱜ ᱟᱹᱭᱩᱵ, ᱭᱟᱱᱤ 13 ᱛᱟᱹᱨᱤᱠᱷ ᱟᱹᱭᱩᱵ, ᱩᱱᱠᱩ ᱡᱟᱦᱟᱸ ᱛᱤᱱᱟᱹᱜ ᱜᱮ ᱚᱸᱰᱮ ᱚᱱᱟ ᱯᱩᱞᱤᱥ ᱞᱟᱴᱷᱤ ᱪᱟᱨᱡᱽ ᱥᱚᱢᱚᱭ ᱠᱚ ᱛᱟᱦᱮᱸ ᱠᱟᱱᱟ, ᱩᱱᱠᱩ ᱠᱚ ᱮᱨᱮᱥᱴ ᱠᱮᱫ ᱠᱚᱣᱟ᱾ ᱜᱟᱛᱮ ᱠᱚ, ᱠᱷᱚᱵᱚᱨ ᱞᱮᱠᱟᱛᱮ ᱵᱟᱲᱟᱭ ᱠᱟᱱᱟ ᱠᱤ 55ᱴᱤ ᱜᱟᱱ ᱠᱚ ᱮᱨᱮᱥᱴ ᱞᱮᱫ ᱠᱚᱣᱟ, ᱚᱱᱟᱨᱮ ᱱᱤᱛᱚᱜ ᱦᱟᱹᱵᱤᱡ ᱛᱮ 34ᱴᱤ ᱡᱮᱞ ᱨᱮᱠᱚ ᱥᱟᱡᱟᱣ ᱟᱠᱟᱫ ᱠᱚᱣᱟ, ᱵᱟᱹᱠᱤ ᱫᱚᱠᱚ ᱪᱷᱟᱰᱟᱣ ᱮᱱᱟ᱾ ᱛᱚᱵᱮ ᱜᱟᱛᱮ ᱠᱚ, ᱱᱚᱣᱟ ᱜᱷᱚᱴᱱᱟ ᱡᱟᱦᱟᱸ ᱛᱟᱦᱮᱸ ᱠᱟᱱᱟ, ᱱᱚᱣᱟ ᱫᱚ 12 ᱛᱟᱹᱨᱤᱠᱷ ᱦᱤᱞᱳᱜ ᱜᱷᱚᱴᱱᱟ ᱠᱟᱱᱟ, ᱡᱟᱦᱟᱸ ᱫᱚ 12 ᱢᱟᱨᱪ ᱨᱮᱱᱟᱜ ᱜᱷᱚᱴᱱᱟ ᱠᱟᱱᱟ, ᱠᱤ ᱱᱚᱝᱠᱟ ᱠᱤ ᱩᱱᱤ ᱠᱩᱲᱤ ᱦᱚᱯᱚᱱᱮ ᱪᱟᱞᱟᱜ ᱠᱟᱱ ᱛᱟᱦᱮᱱᱟ ᱵᱮᱝᱠ ᱛᱮ, ᱡᱚᱱ ᱥᱮᱵᱟ ᱠᱮᱱᱫᱨᱚ ᱯᱚᱭᱥᱟ ᱩᱰᱩᱠ ᱞᱟᱹᱜᱤᱫ ᱪᱟᱞᱟᱣ ᱞᱮᱱᱟᱭ, ᱟᱨ ᱩᱱᱤ ᱨᱩᱣᱟᱹᱲ ᱚᱠᱛᱚ ᱩᱱᱤ ᱥᱟᱶᱛᱮ ᱱᱚᱜᱼᱚ ᱱᱤᱝᱠᱟ ᱢᱤᱫᱴᱮᱱ ᱛᱩᱲᱩᱠ ᱠᱚᱲᱟ ᱩᱱᱤ ᱪᱮᱛᱟᱱ ᱨᱮ ᱱᱟᱦᱟᱪᱟᱨ ᱨᱮᱱᱟᱜ ᱠᱩᱨᱩᱢᱩᱴᱩ ᱠᱮᱜᱼᱟ, ᱩᱱᱤ ᱮᱴᱮᱠᱮ ᱠᱟᱱᱟ, ᱩᱱᱤ ᱦᱚᱲᱢᱚ ᱨᱮᱱᱟᱜ ᱦᱟᱸᱰᱮ ᱱᱟᱰᱮ ᱡᱚᱴᱮᱫᱮ ᱠᱟᱱᱟᱭ᱾ ᱟᱨ ᱩᱱ ᱚᱠᱛᱚ ᱩᱱ ᱦᱟᱲᱟᱢ ᱵᱩᱲᱦᱤ ᱚᱸᱰᱮ ᱠᱤᱱ ᱛᱟᱦᱮᱸ ᱠᱟᱱᱛᱮ ᱩᱱᱤ ᱵᱟᱧᱪᱟᱣ ᱮᱱᱟ᱾ ᱛᱚ ᱚᱱᱟ ᱨᱮᱱᱟᱜ ᱵᱤᱴᱤ ᱜᱤᱫᱽᱨᱟᱹ ᱥᱟᱶ ᱡᱟᱦᱟᱸ ᱵᱟᱹᱲᱤᱡ ᱦᱩᱭ ᱠᱟᱱᱟ, ᱩᱱᱤ ᱡᱟᱥᱴᱤᱥ ᱮ ᱧᱟᱢ, ᱱᱚᱣᱟ ᱠᱷᱟᱹᱛᱤᱨ ᱩᱱᱠᱩ ᱠᱚ ᱚᱸᱰᱮ ᱠᱚ ᱯᱨᱚᱴᱮᱥᱴ ᱮᱫ ᱠᱟᱱ ᱛᱟᱦᱮᱱᱟ᱾ ᱢᱮᱱᱠᱷᱟᱱ ᱩᱱᱠᱩ ᱪᱮᱛᱟᱱ ᱨᱮᱜᱮ ᱯᱷᱤᱨ ᱯᱩᱞᱤᱥ ᱯᱨᱚᱥᱟᱥᱚᱱ ᱞᱟᱴᱷᱤ ᱪᱟᱨᱡᱽ ᱠᱮᱜᱼᱟ ᱠᱚ, ᱟᱨ ᱞᱟᱴᱷᱤ ᱪᱟᱨᱡᱽ ᱠᱟᱛᱮ ᱩᱱᱠᱩ ᱜᱮ ᱩᱞᱴᱟᱹ ᱡᱮᱞ ᱨᱮᱠᱚ ᱥᱟᱡᱟ ᱠᱮᱫ ᱠᱚᱣᱟ᱾ ᱜᱟᱛᱮ ᱠᱚ, ᱱᱚᱰᱮ ᱛᱟᱝ ᱢᱟ ᱴᱷᱤᱠ ᱜᱮ, ᱚᱱᱟ ᱛᱟᱭᱚᱢ ᱯᱩᱨᱟᱹ ᱩᱲᱤᱥᱥᱟ ᱨᱮᱱ ᱥᱟᱱᱛᱟᱞ ᱟᱹᱫᱤᱵᱟᱹᱥᱤ ᱪᱮᱛᱟᱱ ᱨᱮ ᱵᱚᱦᱩᱛ ᱟᱹᱰᱤ ᱞᱟᱹᱴᱩ ᱥᱮᱸᱜᱮᱞ ᱡᱩᱞ ᱮᱱᱟ ᱨᱟᱹᱜᱤ ᱨᱮᱱᱟᱜ᱾ ᱪᱮᱫᱟᱜ ᱥᱮ ᱚᱱᱟ ᱛᱟᱭᱚᱢ 16 ᱛᱟᱹᱨᱤᱠᱷ ᱦᱤᱞᱳᱜ ᱢᱤᱫᱴᱮᱱ ᱢᱟᱨᱟᱝ ᱢᱤᱫᱩᱱ ᱠᱚ ᱫᱚᱦᱚ ᱠᱮᱜᱼᱟ, ᱟᱨ ᱚᱱᱟ ᱛᱟᱭᱚᱢ ᱠᱚ ᱱᱚᱣᱟ ᱠᱚ ᱜᱚᱴᱟ ᱠᱮᱜᱼᱟ ᱵᱟᱝᱢᱟ ᱡᱟᱵ ᱛᱟᱠ ᱚᱸᱰᱮᱱ ᱠᱚ ᱦᱚᱲ ᱡᱟᱦᱟᱸ ᱛᱤᱱᱟᱹᱜ ᱜᱮᱠᱚ ᱚᱸᱰᱮ ᱠᱚ ᱮᱨᱮᱥᱴ ᱠᱟᱜ ᱠᱚᱣᱟ, ᱡᱟᱵ ᱛᱟᱠ ᱵᱟᱝ ᱠᱚ ᱩᱰᱩᱠ ᱠᱚ, ᱛᱟᱵ ᱛᱟᱠ ᱱᱚᱣᱟ ᱟᱱᱫᱳᱞᱚᱱ ᱵᱚᱱ ᱢᱮᱱ ᱫᱟᱲᱮᱭᱟᱜᱼᱟ, ᱱᱚᱣᱟ ᱯᱨᱚᱴᱮᱥᱴ ᱫᱚ ᱪᱟᱹᱞᱩᱜ ᱛᱮᱜᱮ ᱛᱟᱦᱮᱱᱟ᱾ ᱟᱨ ᱜᱟᱛᱮ ᱠᱚ, ᱠᱷᱚᱵᱚᱨ ᱞᱮᱠᱟᱛᱮ ᱵᱟᱲᱟᱭ ᱧᱟᱢ ᱠᱟᱱᱟ ᱠᱤ ᱟᱹᱰᱤ ᱫᱩᱠ ᱨᱮᱱᱟᱜ ᱠᱷᱚᱵᱚᱨ, ᱡᱟᱦᱟᱸ ᱩᱱᱤ ᱟᱨᱳᱯᱤ ᱛᱟᱦᱮᱸ ᱠᱟᱱᱟᱭ, ᱡᱟᱦᱟᱸ ᱩᱱᱤ ᱛᱩᱲᱩᱠ ᱠᱚᱲᱟ, ᱡᱚᱞᱦᱟ ᱠᱚᱲᱟ, ᱩᱱᱤ ᱫᱚ ᱟᱹᱰᱤ ᱵᱮᱥ ᱠᱚ ᱫᱚᱦᱚᱭᱮ ᱠᱟᱱᱟ ᱡᱮᱞ ᱨᱮ᱾ ᱩᱱᱤ ᱫᱚ ᱡᱚᱢ ᱧᱩ ᱨᱮᱱᱟᱜ ᱥᱩᱵᱤᱫᱷᱟ ᱠᱚ ᱮᱢᱟ ᱠᱚ ᱠᱟᱱᱟ, ᱢᱮᱱᱠᱷᱟᱱ ᱡᱚᱠᱷᱚᱱ ᱟᱵᱚᱨᱮᱱ ᱚᱸᱰᱮ ᱠᱚ 34 ᱴᱤ ᱦᱚᱲ, ᱡᱟᱦᱟᱸ ᱵᱚᱱ ᱢᱮᱱ ᱫᱟᱲᱮᱭᱟᱜᱼᱟ 27 ᱴᱤ ᱫᱚ ᱜᱚᱜᱚ ᱦᱚᱲ ᱜᱮ ᱢᱮᱱᱟᱜ ᱠᱚᱣᱟ, ᱥᱟᱛ ᱴᱤ ᱥᱩᱢᱩᱝ ᱢᱮᱱᱟᱜ ᱠᱚᱣᱟ ᱵᱟᱵᱟ ᱦᱚᱲ, ᱩᱱᱠᱩ ᱡᱟᱦᱟᱸ ᱠᱚ ᱮᱨᱮᱥᱴ ᱠᱟᱜ ᱠᱚᱣᱟ, ᱩᱱᱠᱩ ᱫᱚ ᱦᱟᱸᱜ ᱡᱚᱢ ᱧᱩ ᱨᱮᱱᱟᱜ ᱠᱳᱭ ᱥᱩᱵᱤᱫᱷᱟ ᱵᱟᱝ ᱛᱟᱦᱮᱸ ᱠᱟᱱᱟ ᱢᱤᱫ ᱵᱟᱨ ᱫᱤᱱ ᱦᱟᱹᱵᱤᱡ ᱛᱮᱫᱚ᱾ ᱚᱱᱟ ᱛᱟᱭᱚᱢ ᱩᱱᱠᱩ ᱨᱟᱪᱟᱥᱮᱫ, ᱫᱟᱜ ᱥᱮᱫ ᱨᱟᱪᱟᱥᱮᱫ ᱨᱮᱱᱟᱜ ᱦᱚᱸ ᱩᱱᱠᱩ ᱥᱩᱵᱤᱫᱷᱟ ᱵᱟᱝ ᱠᱚ ᱮᱢ ᱠᱟᱜ ᱠᱚ ᱛᱟᱦᱮᱱᱟ᱾ ᱛᱚ ᱜᱟᱛᱮ ᱠᱚ, ᱛᱤᱱᱟᱹᱜ ᱫᱩᱠ ᱢᱮᱱ ᱫᱟᱲᱮᱭᱟᱜᱼᱟ ᱵᱚᱱ, ᱟᱵᱚ ᱪᱮᱛᱟᱱ ᱱᱟᱦᱟᱪᱟᱨ, ᱯᱷᱤᱨ ᱟᱵᱚ ᱜᱮ ᱚᱱᱟ ᱦᱚᱠ ᱚᱫᱷᱤᱠᱟᱨ ᱞᱟᱹᱜᱤᱫ ᱵᱚᱱ ᱞᱟᱹᱲᱦᱟᱹᱭ ᱛᱟᱯᱟᱢᱟ, ᱚᱫᱷᱤᱠᱟᱨ ᱞᱟᱹᱜᱤᱫ ᱵᱚᱱ ᱯᱨᱚᱴᱮᱥᱴᱟ, ᱛᱚ ᱟᱵᱚ ᱪᱮᱛᱟᱱ ᱜᱮ ᱯᱷᱤᱨ ᱟᱵᱚ ᱜᱮ ᱡᱮᱞ ᱨᱮᱠᱚ ᱥᱟᱡᱟ ᱠᱟᱵᱚᱱᱟ᱾ ᱛᱚᱵᱮ ᱜᱟᱛᱮ ᱠᱚ, ᱚᱱᱟ ᱤᱫᱤ ᱠᱟᱛᱮ ᱱᱤᱛ ᱦᱟᱹᱵᱤᱡ ᱛᱮ ᱛᱮᱦᱮᱧ 20 ᱛᱟᱹᱨᱤᱠᱷ, 20 ᱛᱟᱹᱨᱤᱠᱷ ᱦᱤᱞᱳᱜ ᱟᱹᱰᱤ ᱢᱟᱨᱟᱝ ᱯᱨᱚᱴᱮᱥᱴ ᱠᱚ ᱫᱚᱦᱚ ᱠᱟᱫᱟ 48 ᱜᱷᱚᱱᱴᱟ ᱞᱟᱹᱜᱤᱫ᱾ ᱚᱸᱰᱮᱱ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ ᱟᱹᱫᱤᱵᱟᱹᱥᱤ ᱮᱠᱛᱟ ᱥᱚᱝᱜᱷ ᱨᱮᱱ ᱥᱟᱱᱟᱢ ᱦᱚᱲ ᱢᱤᱞᱟᱹ ᱠᱟᱛᱮ ᱟᱹᱰᱤ ᱢᱟᱨᱟᱝ ᱚᱸᱰᱮ ᱢᱚᱭᱩᱨᱵᱷᱚᱸᱡᱽ ᱨᱮ ᱢᱤᱫᱴᱮᱱ ᱨᱟᱸᱜᱟᱣ ᱨᱮᱞᱤ ᱠᱚ ᱫᱚᱦᱚ ᱠᱟᱫᱟ, ᱢᱮᱱ ᱫᱟᱲᱮᱭᱟᱜᱼᱟ ᱵᱚᱱ ᱟᱹᱰᱤ ᱢᱟᱨᱟᱝ ᱯᱨᱚᱴᱮᱥᱴ ᱠᱚ ᱫᱚᱦᱚ ᱠᱟᱫᱟ᱾ ᱥᱟᱱᱟᱢᱟᱜ ᱠᱚ ᱵᱚᱱᱫ ᱪᱟᱵᱟᱣ ᱠᱟᱫᱟ, ᱡᱟᱦᱟᱸ ᱛᱤᱱᱟᱹᱜ ᱜᱮ ᱥᱚᱨᱠᱟᱨᱤ ᱨᱮᱱᱟᱜ ᱠᱟᱹᱢᱤ ᱦᱚᱨᱟ ᱠᱚ ᱦᱩᱭᱩᱜ ᱠᱟᱱᱟ, ᱜᱟᱹᱰᱤ ᱠᱚ, ᱨᱳᱰ ᱠᱚᱠᱚ ᱥᱤᱞ ᱪᱟᱵᱟᱣ ᱠᱟᱫᱟ᱾ ᱪᱮᱫᱟᱜ ᱥᱮ ᱩᱱᱠᱩᱣᱟᱜ ᱢᱟᱝ ᱠᱟᱱᱟ ᱵᱟᱝᱢᱟ ᱩᱱᱤ ᱠᱩᱲᱤ ᱦᱚᱯᱚᱱ ᱡᱟᱦᱟᱸᱭ ᱪᱮᱛᱟᱱ ᱨᱮ ᱱᱟᱦᱟᱪᱟᱨ ᱦᱩᱭ ᱞᱮᱱᱟ, ᱩᱱᱤ ᱨᱮᱱ ᱡᱟᱦᱟᱸ ᱟᱨᱳᱯᱤ ᱠᱟᱱᱟ, ᱩᱱᱤ ᱞᱚᱜᱚᱱ ᱠᱷᱚᱱ ᱞᱚᱜᱚᱱ ᱩᱪᱤᱛ ᱥᱟᱡᱟᱭ ᱧᱟᱢ ᱢᱟ᱾ ᱟᱨ ᱥᱟᱶ ᱥᱟᱶᱛᱮ ᱡᱟᱦᱟᱸ ᱛᱤᱱᱟᱹᱜ ᱜᱮ ᱩᱱᱠᱩ ᱯᱨᱚᱴᱮᱥᱴ ᱨᱮ ᱟᱵᱚᱨᱮᱱ ᱦᱚᱲ ᱦᱚᱯᱚᱱ ᱠᱚᱠᱚ ᱟᱨᱮᱥᱴ ᱞᱮᱫ ᱠᱚᱣᱟ, ᱩᱱᱠᱩ ᱥᱟᱱᱟᱢ ᱡᱮᱢᱚᱱ ᱠᱚ ᱨᱤᱦᱟ ᱠᱟᱠᱚ ᱢᱟ ᱡᱚᱞᱫᱤ ᱥᱮ ᱡᱚᱞᱫᱤ᱾ ᱟᱨ ᱡᱟᱵ ᱛᱟᱠ ᱵᱟᱝ ᱠᱚ ᱨᱤᱦᱟ ᱠᱚᱣᱟ, ᱱᱚᱣᱟ 48 ᱜᱷᱚᱱᱴᱟ ᱛᱟᱠ ᱞᱟᱜᱟᱛᱟᱨ ᱯᱨᱚᱴᱮᱥᱴ ᱪᱟᱹᱞᱩᱜᱼᱟ᱾ ᱛᱮᱦᱮᱧ 20 ᱛᱟᱹᱨᱤᱠᱷ ᱠᱟᱱᱟ, ᱜᱟᱯᱟ ᱦᱟᱹᱵᱤᱡ ᱱᱚᱣᱟ ᱯᱨᱚᱴᱮᱥᱴ ᱪᱟᱹᱞᱩᱜ ᱛᱮᱜᱮ ᱛᱟᱦᱮᱱᱟ᱾ ᱜᱟᱛᱮ ᱠᱚ, ᱱᱚᱣᱟ ᱵᱟᱲᱟᱭ ᱠᱟᱛᱮ ᱟᱨᱦᱚᱸ ᱟᱹᱰᱤ ᱡᱟᱹᱥᱛᱤ ᱫᱩᱠ ᱵᱩᱡᱩᱜ ᱠᱟᱱᱟ᱾ ᱚᱸᱰᱮᱱᱤᱡ ᱡᱟᱦᱟᱸ ᱥᱤᱨᱟᱹ ᱢᱚᱱᱛᱨᱤ ᱠᱟᱱᱟ, ᱩᱱᱤ ᱦᱚᱸ ᱢᱤᱫᱴᱮᱱ ᱟᱹᱫᱤᱵᱟᱹᱥᱤ ᱠᱟᱱ ᱜᱮᱭᱟ᱾ ᱩᱱᱤ ᱢᱤᱫᱴᱮᱱ ᱟᱹᱫᱤᱵᱟᱹᱥᱤ ᱦᱩᱭ ᱠᱟᱛᱮ ᱟᱵᱚ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱢᱮᱱᱠᱷᱟᱱ ᱩᱱᱤ ᱪᱮᱫ ᱦᱚᱸ ᱵᱟᱝ ᱪᱮᱠᱟᱭᱮᱫ ᱠᱟᱱᱟᱭ᱾ ᱟᱨᱦᱚᱸ ᱜᱟᱛᱮ ᱠᱚᱧ ᱞᱟᱹᱭ ᱟᱯᱮᱭᱟ, ᱚᱱᱟ ᱪᱷᱮᱛᱨᱚ ᱨᱮ ᱡᱟᱦᱟᱸᱭ ᱜᱮ ᱮᱛᱚ ᱞᱟᱹᱴᱩ ᱠᱷᱚᱱᱟᱜ ᱱᱤᱪᱮ ᱯᱚᱫ ᱛᱚᱠ ᱡᱟᱦᱟᱸ ᱛᱤᱱᱟᱹᱜ ᱜᱮ ᱡᱟᱦᱟᱸ ᱢᱮᱱᱟᱜᱼᱟ, ᱡᱚᱱ ᱯᱨᱚᱛᱤᱱᱤᱫᱷᱤ ᱢᱮᱱᱟᱜ ᱠᱚᱣᱟ, ᱥᱟᱱᱟᱢ ᱟᱵᱚ ᱟᱹᱫᱤᱵᱟᱹᱥᱤ ᱠᱟᱱ ᱜᱮᱭᱟ ᱠᱚ, ᱮᱱ ᱨᱮᱦᱚᱸ ᱚᱸᱰᱮᱱ ᱠᱚ ᱟᱹᱫᱤᱵᱟᱹᱥᱤ ᱪᱮᱛᱟᱱ ᱨᱮ ᱱᱚᱜᱼᱚ ᱱᱤᱝᱠᱟᱹ ᱱᱟᱦᱟᱪᱟᱨ ᱦᱩᱭᱩᱜ ᱠᱟᱱᱟ᱾ ᱟᱨᱦᱚᱸ ᱜᱟᱛᱮ ᱠᱚ, ᱟᱵᱚᱨᱮᱱ ᱡᱟᱦᱟᱸ ᱢᱟᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱦᱚᱸ, ᱩᱱᱤ ᱦᱚᱸ ᱩᱲᱤᱥᱥᱟ ᱨᱮᱱ ᱠᱟᱱ ᱜᱮᱭᱟᱭ, ᱢᱮᱱᱠᱷᱟᱱ ᱩᱱᱤ ᱤᱱᱟᱹᱜ ᱞᱟᱹᱴᱩ ᱯᱚᱫ ᱨᱮᱱ ᱦᱩᱭ ᱠᱟᱛᱮ ᱦᱚᱸ ᱩᱱᱠᱩ ᱚᱸᱰᱮᱱ ᱠᱚ ᱡᱟᱱᱛᱟ ᱥᱟᱶ ᱛᱮᱜᱮ ᱟᱹᱰᱤ ᱱᱟᱦᱟᱪᱟᱨ ᱠᱚ ᱠᱟᱹᱢᱤᱭᱮᱫ ᱠᱟᱱᱟ᱾ ᱜᱟᱛᱮ ᱠᱚ, ᱱᱚᱝᱠᱟᱱ ᱜᱷᱚᱴᱱᱟ ᱵᱚᱱ ᱧᱮᱞᱮᱫ ᱠᱟᱱ ᱜᱮᱭᱟ᱾ ᱟᱵᱚᱨᱮᱱ ᱟᱹᱫᱤᱵᱟᱹᱥᱤ ᱱᱮᱛᱟ ᱢᱚᱱᱛᱨᱤ ᱦᱩᱭ ᱠᱟᱛᱮ ᱦᱚᱸ ᱟᱯᱱᱟᱨ ᱥᱚᱛᱛᱟ ᱵᱟᱧᱪᱟᱣ ᱠᱷᱟᱹᱛᱤᱨ ᱛᱮ ᱟᱵᱚᱨᱮᱱ ᱟᱹᱫᱤᱵᱟᱹᱥᱤ ᱪᱮᱛᱟᱱ ᱨᱮᱦᱚᱸ ᱱᱟᱦᱟᱪᱟᱨ ᱦᱩᱭᱩᱜᱼᱟ, ᱢᱮᱱᱠᱷᱟᱱ ᱪᱮᱫ ᱵᱟᱝ ᱠᱚ ᱨᱚᱲᱟ, ᱪᱮᱫ ᱵᱟᱝ ᱠᱚ ᱪᱤᱠᱟᱹᱭᱟ᱾ ᱩᱞᱴᱟᱹ ᱩᱱᱠᱩ ᱢᱟ ᱮᱱᱟᱢ ᱠᱚ ᱮᱢᱟ ᱠᱚ᱾ ᱜᱟᱛᱮ ᱠᱚ, ᱢᱤᱫᱴᱮᱱ ᱠᱷᱚᱵᱚᱨ ᱵᱚᱱ ᱵᱟᱲᱟᱭ ᱞᱮᱜᱼᱟ, ᱡᱷᱟᱲᱠᱷᱚᱸᱰ ᱯᱚᱱᱚᱛ ᱨᱮ ᱱᱚᱝᱠᱟ ᱦᱩᱭ ᱞᱮᱱᱟ, ᱵᱟᱝᱢᱟ ᱵᱳᱠᱟᱨᱳ ᱨᱮ ᱢᱤᱫᱴᱮᱱ ᱢᱩᱥᱞᱟᱹ ᱠᱚᱲᱟ ᱜᱮ ᱟᱵᱚᱨᱮᱱ ᱟᱹᱫᱤᱵᱟᱹᱥᱤ ᱪᱮᱛᱟᱱ ᱨᱮ ᱡᱟᱦᱟᱸ ᱱᱟᱦᱟᱪᱟᱨ ᱮ ᱠᱟᱹᱢᱤ ᱞᱮᱫᱟᱭ ᱢᱤᱫᱴᱮᱱ ᱠᱩᱲᱤ ᱜᱤᱫᱽᱨᱟᱹ ᱪᱮᱛᱟᱱ ᱨᱮ, ᱩᱱ ᱚᱠᱛᱚ ᱚᱸᱰᱮᱱ ᱠᱚ ᱦᱚᱲ ᱚᱱᱟ ᱨᱟᱹᱜᱤ ᱛᱮ ᱩᱱᱤ ᱠᱚ ᱫᱟᱞ ᱞᱮᱫᱮᱭᱟ ᱟᱨ ᱫᱟᱞ ᱠᱟᱛᱮ ᱩᱱᱤ ᱢᱩᱥᱞᱟᱹ ᱜᱚᱡ ᱮᱱᱟᱭ᱾ ᱟᱨ ᱩᱱ ᱚᱠᱛᱚ ᱪᱮᱫ ᱠᱚ ᱪᱤᱠᱟ ᱠᱮᱜᱼᱟ, ᱵᱟᱝᱢᱟ ᱩᱱᱠᱩ ᱢᱚᱱᱛᱨᱤ ᱠᱚ ᱩᱱᱤ ᱢᱩᱥᱞᱟᱹ ᱡᱟᱦᱟᱸᱭ ᱜᱚᱡ ᱮᱱᱟ, ᱩᱱᱤ ᱜᱮ ᱱᱤᱭᱳᱡᱚᱱ ᱮᱢ ᱨᱮᱱᱟᱜ ᱠᱚ ᱠᱩᱨᱩᱢᱩᱴᱩ ᱞᱮᱫᱟ, ᱩᱱᱤ ᱜᱮ 1 ᱞᱟᱠᱷ ᱴᱟᱠᱟ ᱢᱩᱣᱟᱡᱟ ᱮᱢ ᱨᱮᱱᱟᱜ ᱠᱚ ᱠᱩᱨᱩᱢᱩᱴᱩ ᱞᱮᱫᱟ, ᱡᱟᱦᱟᱸᱭ ᱡᱮ ᱠᱤ ᱵᱟᱹᱲᱤᱡ ᱮ ᱠᱟᱹᱢᱤ ᱞᱮᱫᱟᱭ, ᱵᱟᱹᱲᱤᱡ ᱠᱟᱹᱢᱤ ᱞᱮᱫᱟᱭ ᱟᱨ ᱚᱱᱟ ᱠᱷᱟᱹᱛᱤᱨ ᱛᱮᱠᱚ ᱫᱟᱞ ᱞᱮᱫᱮᱭᱟ ᱟᱨ ᱚᱱᱟ ᱠᱷᱟᱹᱛᱤᱨ ᱛᱮ ᱩᱱᱤ ᱜᱚᱡ ᱮᱱᱛᱮ ᱩᱱᱤ ᱜᱮ ᱩᱞᱴᱟᱹ ᱢᱩᱣᱟᱡᱟ ᱥᱟᱶ ᱥᱟᱶᱛᱮ ᱱᱤᱭᱳᱡᱚᱱ ᱱᱚᱠᱨᱤ ᱮᱢ ᱨᱮᱱᱟᱜ ᱠᱚ ᱠᱩᱨᱩᱢᱩᱴᱩ ᱞᱮᱫᱟ᱾ ᱢᱚᱛᱞᱚᱵ ᱡᱟᱦᱟᱸᱭ ᱵᱟᱹᱲᱤᱡ ᱮ ᱠᱟᱹᱢᱤᱭᱟ ᱩᱱᱤ ᱜᱮ ᱥᱮᱯᱴᱤ ᱨᱮᱠᱚ ᱫᱚᱦᱚᱭᱮᱭᱟ᱾ ᱱᱚᱝᱠᱟ ᱜᱮ ᱚᱸᱰᱮ ᱦᱚᱸ ᱜᱟᱛᱮ ᱠᱚᱵᱚᱱ ᱢᱮᱱ ᱫᱟᱲᱮᱭᱟᱜᱼᱟ, ᱧᱮᱞ ᱧᱟᱢᱚᱜ ᱠᱟᱱᱟ ᱵᱟᱝᱢᱟ ᱡᱟᱦᱟᱸᱭ ᱵᱟᱹᱲᱤᱡ ᱮ ᱠᱟᱹᱢᱤ ᱠᱮᱫᱟᱭ ᱩᱱᱤ ᱫᱚ ᱦᱟᱸᱜ ᱵᱮᱥ ᱛᱮ ᱡᱮᱞ ᱨᱮ ᱢᱮᱱᱟᱜ ᱟᱠᱟᱫᱮᱭᱟ, ᱢᱮᱱᱠᱷᱟᱱ ᱡᱟᱦᱟᱸᱭ ᱵᱟᱹᱲᱤᱡ ᱠᱟᱹᱢᱤ ᱠᱟᱛᱮ ᱡᱟᱦᱟᱸ ᱯᱨᱚᱴᱮᱥᱴ ᱞᱟᱹᱜᱤᱫ ᱠᱚ ᱯᱷᱮᱰ ᱞᱮᱱᱟ ᱩᱱᱠᱩ ᱫᱚ ᱱᱤᱛᱚᱜ ᱡᱮᱞ ᱨᱮ ᱢᱮᱱᱟᱜ ᱠᱚᱣᱟ᱾ ᱟᱠᱷᱤᱨ ᱠᱟᱵ ᱛᱟᱠ ᱱᱚᱝᱠᱟ ᱦᱩᱭᱩᱜᱼᱟ? ᱡᱚᱱ ᱯᱨᱚᱛᱤᱱᱤᱫᱷᱤ ᱟᱠᱷᱤᱨ ᱚᱠᱚᱭ ᱪᱩᱱᱟᱹᱣ ᱟᱠᱟᱫ ᱢᱮᱭᱟ? ᱟᱵᱚ ᱟᱯᱱᱟᱨᱟᱜ ᱟᱹᱫᱤᱵᱟᱹᱥᱤ ᱨᱟᱡᱽ ᱨᱮᱵᱚᱱ ᱢᱮᱱᱟ, ᱡᱟᱦᱟᱸ ᱟᱹᱫᱤᱵᱟᱹᱥᱤ ᱪᱷᱮᱛᱨᱚ ᱵᱮᱥᱤ ᱢᱮᱱᱟᱜᱼᱟ, ᱟᱹᱫᱤᱵᱟᱹᱥᱤ ᱦᱚᱲ ᱵᱮᱥᱤ ᱢᱮᱱᱟᱜ ᱠᱚᱣᱟ, ᱚᱱᱠᱟᱱ ᱪᱷᱮᱛᱨᱚ ᱨᱮᱵᱚᱱ ᱢᱮᱱᱟ ᱟᱵᱚᱨᱮᱱ ᱟᱹᱫᱤᱵᱟᱹᱥᱤ ᱱᱮᱛᱟ ᱢᱚᱱᱛᱨᱤ ᱠᱚ ᱛᱟᱦᱮᱱ ᱠᱷᱟᱱ ᱫᱚ ᱵᱮᱥ ᱦᱩᱭᱩᱜᱼᱟ᱾ ᱪᱮᱫᱟᱜ ᱥᱮ ᱩᱱᱠᱩ ᱫᱚ ᱟᱵᱚᱣᱟᱜ ᱟᱣᱟᱡᱽ ᱠᱚ ᱡᱟᱦᱟᱸ ᱛᱤᱥ ᱠᱚ ᱤᱫᱤᱭᱟ ᱪᱮᱛᱟᱱ, ᱟᱵᱚᱣᱟᱜ ᱥᱩᱠ ᱫᱩᱠ ᱠᱚ ᱵᱟᱲᱟᱭ ᱧᱟᱢᱟ, ᱟᱵᱚᱣᱟᱜ ᱫᱩᱠ ᱠᱚ ᱵᱩᱡᱷᱟᱹᱣᱟ ᱟᱨ ᱚᱱᱠᱟ ᱠᱟᱛᱮ ᱟᱵᱚ ᱞᱟᱹᱜᱤᱫ ᱟᱹᱰᱤ ᱵᱮᱥ ᱠᱚ ᱠᱟᱹᱢᱤᱭᱟ᱾ ᱢᱮᱱᱠᱷᱟᱱ ᱜᱟᱛᱮ ᱠᱚ, ᱩᱞᱴᱟᱹ ᱦᱩᱭᱩᱜ ᱠᱟᱱᱟ᱾ ᱟᱵᱚᱨᱮᱱ ᱡᱚᱱ ᱯᱨᱚᱛᱤᱱᱤᱫᱷᱤ ᱟᱵᱚ ᱞᱟᱹᱜᱤᱫ ᱜᱮ ᱪᱮᱫ ᱵᱟᱝ ᱠᱚ ᱪᱮᱠᱟᱭᱮᱫᱟ ᱟᱨ ᱱᱚᱝᱠᱟᱱ ᱜᱷᱚᱴᱱᱟ ᱨᱮ ᱩᱱᱠᱩ ᱠᱚ ᱱᱚᱡᱚᱨ ᱟᱱᱫᱟᱡᱽ ᱮᱫᱟ, ᱩᱱᱠᱩ ᱛᱷᱤᱨ ᱠᱚ ᱛᱟᱦᱮᱱ ᱠᱟᱱᱟ, ᱢᱚᱱ ᱠᱚ ᱛᱟᱦᱮᱱ ᱠᱟᱱᱟ᱾ ᱪᱮᱫᱟᱜ ᱥᱮ ᱩᱱᱠᱩ ᱫᱚ ᱡᱟᱱᱛᱟ ᱠᱷᱚᱱᱟᱜ ᱦᱚᱸ ᱵᱮᱥᱤ ᱫᱩᱠ ᱫᱟᱨᱫ ᱫᱚ ᱛᱟᱦᱮᱱ ᱠᱟᱱ ᱛᱟᱠᱚᱣᱟ ᱥᱚᱛᱛᱟ ᱨᱮᱱᱟᱜ᱾ ᱥᱚᱛᱛᱟ ᱪᱟᱞᱟᱜ ᱨᱮᱱᱟᱜ ᱵᱚᱛᱚᱨ ᱠᱷᱟᱹᱛᱤᱨ ᱛᱮ ᱩᱱᱠᱩ ᱱᱚᱝᱠᱟᱱᱟᱜ ᱜᱷᱚᱴᱱᱟ ᱨᱮ ᱛᱷᱤᱨ ᱠᱚ ᱛᱟᱦᱮᱱ ᱠᱟᱱᱟ, ᱪᱮᱫ ᱵᱟᱝ ᱠᱚ ᱨᱚᱲ ᱮᱫᱟ᱾ ᱛᱚ ᱟᱠᱷᱤᱨ ᱪᱮᱫ ᱞᱟᱹᱜᱤᱫ ᱡᱚᱱ ᱯᱨᱚᱛᱤᱱᱤᱫᱷᱤ? ᱪᱮᱫ ᱞᱟᱹᱜᱤᱫ ᱞᱮ ᱪᱩᱱᱟᱹᱣᱮᱫ ᱢᱮᱭᱟ? ᱪᱮᱫ ᱞᱟᱹᱜᱤᱫ ᱟᱹᱫᱤᱵᱟᱹᱥᱤ ᱱᱮᱛᱟ? ᱟᱨ ᱱᱚᱣᱟ ᱨᱟᱹᱜᱤ ᱟᱹᱲᱤᱥ ᱫᱚ ᱩᱱ ᱦᱟᱹᱵᱤᱡ ᱫᱚᱦᱚ ᱦᱩᱭᱩᱜ ᱛᱟᱵᱚᱱᱟ, ᱡᱟᱵ ᱛᱟᱠ ᱠᱤ ᱚᱱᱟ ᱪᱩᱱᱟᱣ ᱦᱩᱭᱩᱜᱼᱟ᱾ ᱪᱩᱱᱟᱣ ᱨᱮ ᱡᱚᱠᱷᱚᱱ ᱵᱷᱳᱴᱤᱝ ᱞᱟᱹᱜᱤᱫ ᱱᱮᱛᱟ ᱢᱚᱱᱛᱨᱤ ᱟᱵᱚ ᱪᱮᱛᱟᱱ, ᱟᱵᱚ ᱴᱷᱮᱱ ᱦᱮᱡ ᱠᱟᱛᱮ ᱛᱤ ᱠᱚ ᱡᱚᱲᱟᱣᱟ, ᱡᱚᱦᱟᱨ ᱟᱠᱚ, ᱵᱟᱝᱢᱟ ᱤᱧ ᱵᱷᱳᱴ ᱤᱢᱟᱹᱧ ᱢᱮ, ᱤᱧ ᱵᱷᱳᱴ ᱤᱢᱟᱹᱧ ᱢᱮ, ᱢᱮᱱᱠᱷᱟᱱ ᱩᱱ ᱥᱚᱢᱚᱭ ᱠᱩᱠᱞᱤ ᱛᱟᱵᱚᱱ ᱢᱮ, ᱟᱢ ᱪᱮᱫ ᱮᱢ ᱪᱮᱠᱟ ᱞᱮᱫᱟ ᱤᱧ ᱞᱟᱹᱜᱤᱫ? ᱟᱢ ᱟᱹᱫᱤᱵᱟᱹᱥᱤ ᱱᱮᱛᱟ, ᱟᱢ ᱪᱮᱫ ᱞᱟᱹᱜᱤᱫ ᱞᱮ ᱪᱩᱱᱟᱹᱣ ᱢᱮᱭᱟ? ᱟᱢ ᱟᱹᱫᱤᱵᱟᱹᱥᱤ ᱞᱟᱹᱜᱤᱫ ᱪᱮᱫ ᱮᱢ ᱪᱮᱠᱟ ᱞᱮᱫᱟ? ᱡᱚᱠᱷᱚᱱ ᱟᱹᱫᱤᱵᱟᱹᱥᱤᱭᱟᱜ ᱥᱩᱠ ᱫᱩᱠ ᱨᱮᱜᱮ ᱟᱢ ᱵᱟᱢ ᱛᱟᱦᱮᱱᱟ, ᱩᱱ ᱚᱠᱛᱚ ᱜᱮ ᱟᱢᱮᱢ ᱱᱚᱡᱚᱨ ᱟᱱᱫᱟᱡᱟ, ᱤᱜᱱᱳᱨᱟᱢ, ᱪᱮᱫ ᱜᱮ ᱵᱟᱢ ᱨᱚᱲᱟ, ᱢᱚᱱᱮᱢ ᱛᱟᱦᱮᱱᱟ, ᱛᱚ ᱯᱷᱤᱨ ᱪᱮᱫ ᱞᱟᱹᱜᱤᱫ ᱡᱚᱱ ᱯᱨᱚᱛᱤᱱᱤᱫᱷᱤ ᱟᱢ ᱫᱚ? ᱪᱮᱫ ᱞᱟᱹᱜᱤᱫ ᱟᱢ ᱟᱹᱫᱤᱵᱟᱹᱥᱤ ᱱᱮᱛᱟ? ᱤᱥᱥᱮ ᱟᱪᱪᱷᱟ ᱫᱚ ᱫᱤᱠᱩ ᱱᱮᱛᱟ ᱜᱮᱠᱚ ᱴᱷᱤᱠᱟ, ᱡᱟᱦᱟᱸᱭ ᱫᱚ ᱟᱵᱚ ᱪᱮᱛᱟᱱ ᱨᱮ ᱵᱟᱹᱲᱤᱡ ᱠᱚ ᱠᱟᱹᱢᱤ ᱨᱮᱦᱚᱸ ᱪᱤᱠᱟᱹᱭᱟᱢ, ᱵᱟᱹᱲᱤᱡ ᱮ ᱠᱟᱹᱢᱤᱭᱮᱫᱟᱭ᱾ ᱟᱯᱱᱟᱨ ᱦᱚᱲ ᱡᱚᱠᱷᱚᱱ ᱵᱟᱹᱲᱤᱡ ᱮ ᱠᱟᱹᱢᱤᱭᱟ, ᱤᱥᱥᱮ ᱟᱪᱪᱷᱟ ᱮᱴᱟᱜ ᱦᱚᱲ ᱜᱮ ᱵᱟᱹᱲᱤᱡ ᱠᱚ ᱠᱟᱹᱢᱤ ᱢᱟ᱾ ᱟᱨ ᱢᱩᱪᱟᱹᱫ ᱨᱮ ᱱᱚᱣᱟ ᱜᱤᱧ ᱢᱮᱱᱟ, ᱟᱹᱰᱤ ᱟᱹᱰᱤ ᱥᱟᱨᱦᱟᱣ ᱵᱚᱱ ᱪᱟᱞ ᱠᱚᱣᱟ ᱚᱸᱰᱮᱱ ᱠᱚ ᱦᱚᱲ, ᱚᱸᱰᱮᱱ ᱠᱚ ᱥᱚᱝᱜᱚᱴᱷᱚᱱ, ᱡᱟᱦᱟᱸ ᱛᱤᱱᱟᱹᱜ ᱜᱮ ᱟᱹᱫᱤᱵᱟᱹᱥᱤ ᱮᱠᱛᱟ ᱢᱚᱧᱪ, ᱥᱟᱱᱟᱢ ᱦᱚᱲ ᱠᱚ ᱦᱮᱡ ᱟᱠᱟᱱᱟ᱾ ᱟᱨ ᱥᱟᱱᱟᱢ ᱞᱮᱠᱟᱱ ᱥᱚᱝᱜᱚᱴᱷᱚᱱ ᱨᱮᱱ ᱦᱚᱲ ᱚᱸᱰᱮ ᱡᱩᱢᱤᱫ ᱠᱟᱛᱮ ᱚᱸᱰᱮ ᱯᱨᱚᱴᱮᱥᱴ ᱮᱫᱟ ᱠᱚ᱾ ᱟᱨ ᱚᱸᱰᱮ ᱱᱤᱛ ᱦᱟᱹᱵᱤᱡ ᱛᱮ ᱢᱮᱱ ᱫᱟᱲᱮᱭᱟᱜᱼᱟ ᱵᱚᱱ 48 ᱜᱷᱚᱱᱴᱟ ᱨᱮᱱᱟᱜ ᱯᱨᱚᱴᱮᱥᱴ ᱨᱮᱠᱚ ᱩᱱᱠᱩ ᱮᱠᱫᱚᱢ ᱛᱤᱸᱜᱩ ᱠᱮᱴᱮᱡ ᱜᱮ ᱢᱮᱱᱟᱜ ᱟᱠᱟᱫ ᱠᱚᱣᱟ᱾ ᱱᱚᱣᱟ ᱫᱚ ᱟᱹᱰᱤ ᱟᱹᱰᱤ ᱥᱟᱨᱦᱟᱣ ᱵᱚᱱ ᱪᱟᱞ ᱠᱚᱣᱟ᱾ ᱪᱮᱫᱟᱜ ᱥᱮ ᱜᱟᱛᱮ ᱠᱚ, ᱟᱵᱚ ᱱᱚᱣᱟ ᱦᱚᱸ ᱢᱤᱫᱴᱮᱱ ᱟᱹᱰᱤ ᱢᱟᱨᱟᱝ ᱠᱚᱢᱡᱳᱨᱤ ᱢᱮᱱᱟᱜ ᱛᱟᱵᱚᱱᱟ ᱠᱤ ᱟᱹᱰᱤ ᱜᱟᱱ ᱱᱚᱝᱠᱟ ᱥᱚᱝᱜᱚᱴᱷᱚᱱ ᱢᱮᱱᱟᱜᱼᱟ, ᱟᱹᱰᱤ ᱟᱭᱢᱟ ᱪᱷᱮᱛᱨᱚ ᱨᱮ, ᱦᱟᱨ ᱪᱷᱮᱛᱨᱚ ᱨᱮ ᱵᱚᱱ ᱢᱮᱱ ᱫᱟᱲᱮᱭᱟᱜᱼᱟ 10-20 ᱴᱤ ᱥᱚᱝᱜᱚᱴᱷᱚᱱ ᱵᱚᱱ ᱢᱮᱱ ᱫᱟᱲᱮᱭᱟᱜᱼᱟ, ᱦᱟᱨ ᱡᱤᱞᱟ ᱨᱮ 20-25 ᱴᱤ ᱯᱟᱞᱮ ᱵᱮᱥᱤ ᱜᱮ ᱥᱚᱝᱜᱚᱴᱷᱚᱱ ᱢᱮᱱᱟᱜᱼᱟ, ᱢᱮᱱᱠᱷᱟᱱ ᱥᱚᱝᱜᱚᱴᱷᱚᱱ ᱨᱮᱦᱚᱸ ᱵᱚᱱ ᱵᱟᱴᱟᱜ ᱛᱟᱦᱮᱱᱟ᱾ ᱡᱚᱠᱷᱚᱱ ᱡᱟᱦᱟᱸᱭ ᱥᱟᱶᱛᱮ ᱡᱟᱦᱟᱸᱭ ᱥᱚᱝᱜᱚᱴᱷᱚᱱᱮ ᱞᱟᱦᱟᱜᱼᱟᱭ, ᱛᱚ ᱵᱟᱹᱠᱤ ᱥᱚᱝᱜᱚᱴᱷᱚᱱ ᱨᱮᱱ ᱦᱚᱲ ᱠᱚ ᱢᱮᱱᱟ ᱠᱤ ᱩᱱᱤ ᱞᱟᱦᱟᱣ ᱠᱟᱱᱟ, ᱩᱱᱤ ᱠᱨᱮᱰᱤᱴ ᱦᱟᱛᱟᱣ ᱪᱚᱠᱠᱚᱨ ᱨᱮ, ᱟᱵᱚ ᱮᱠ ᱫᱩᱥᱨᱮᱭᱟᱜ ᱠᱨᱮᱰᱤᱴ ᱦᱟᱛᱟᱣ ᱪᱚᱠᱠᱚᱨ ᱨᱮ ᱵᱟᱹᱠᱤ ᱦᱚᱲ ᱚᱸᱰᱮ ᱛᱟᱭᱚᱢᱚᱜ ᱛᱟᱦᱮᱱᱟ ᱠᱚ᱾ ᱢᱮᱱᱠᱷᱟᱱ ᱱᱚᱝᱠᱟ ᱫᱚ ᱵᱟᱝ ᱦᱩᱭᱩᱜ ᱞᱟᱹᱠᱛᱤ ᱠᱟᱱᱟ᱾ ᱟᱵᱚ ᱡᱚᱠᱷᱚᱱ ᱜᱮ ᱢᱤᱫᱴᱮᱱ ᱥᱚᱝᱜᱚᱴᱷᱚᱱᱮ ᱞᱟᱦᱟᱜᱼᱟᱭ, ᱛᱚ ᱡᱚᱛᱚ ᱦᱚᱲ ᱩᱱᱤ ᱜᱮᱵᱚᱱ ᱯᱟᱸᱡᱟᱭ ᱢᱟ᱾ ᱡᱚᱠᱷᱚᱱ ᱜᱮ ᱡᱟᱦᱟᱸᱭ ᱥᱟᱶᱛᱮ ᱵᱟᱹᱲᱤᱡ ᱦᱩᱭᱩᱜᱼᱟ, ᱱᱚᱣᱟ ᱫᱚ ᱵᱟᱵᱚᱱ ᱦᱩᱫᱤᱥ ᱢᱟ ᱩᱱᱤᱴᱟᱜ ᱥᱚᱝᱜᱚᱴᱷᱚᱱᱮ ᱞᱟᱦᱟᱣ ᱠᱟᱱᱟ, ᱤᱧ ᱫᱚ ᱵᱟᱹᱧ ᱪᱟᱞᱟᱜᱼᱟ᱾ ᱡᱚᱛᱚ ᱦᱚᱲ, ᱡᱚᱛᱚ ᱥᱚᱝᱜᱚᱴᱷᱚᱱ, ᱥᱚᱝᱜᱚᱴᱷᱚᱱ ᱨᱮᱱᱟᱜ ᱜᱮ ᱢᱚᱛᱞᱚᱵ ᱪᱮᱫ? ᱡᱚᱛᱚ ᱦᱚᱲ ᱫᱚ ᱥᱚᱢᱟᱡᱽ ᱞᱟᱹᱜᱤᱫ ᱵᱚᱱ ᱠᱟᱹᱢᱤᱭᱮᱫᱟ᱾ ᱥᱟᱱᱟᱢ ᱥᱚᱝᱜᱚᱴᱷᱚᱱ ᱨᱮᱱᱟᱜ ᱢᱮᱱ ᱩᱫᱽᱫᱮᱥ ᱫᱚ ᱠᱟᱱ ᱛᱟᱠᱚᱣᱟ ᱥᱟᱢᱟᱡᱤᱠ ᱠᱟᱹᱢᱤ ᱦᱚᱨᱟ, ᱥᱚᱢᱟᱡᱽ ᱨᱮ ᱡᱟᱦᱟᱱᱟᱜ ᱵᱟᱹᱲᱤᱡ ᱦᱩᱭᱩᱜᱼᱟ, ᱚᱱᱟ ᱠᱚᱵᱚᱱ ᱠᱟᱹᱢᱤ ᱢᱟ᱾ ᱛᱚ ᱥᱟᱱᱟᱢ ᱥᱚᱝᱜᱚᱴᱷᱚᱱ ᱨᱮᱱᱟᱜ ᱟᱹᱠᱷᱤᱨ ᱢᱤᱫᱴᱮᱱ ᱜᱮ ᱢᱚᱠᱥᱚᱫ ᱠᱟᱱ ᱛᱟᱵᱚᱱᱟ᱾ ᱯᱷᱤᱨ ᱡᱚᱠᱷᱚᱱ ᱡᱟᱦᱟᱱᱟᱜ ᱱᱚᱝᱠᱟᱱᱟᱜ ᱟᱹᱫᱤᱵᱟᱹᱥᱤ ᱪᱮᱛᱟᱱ ᱨᱮ ᱵᱟᱹᱲᱤᱡ ᱦᱩᱭᱩᱜᱼᱟ, ᱩᱱ ᱚᱠᱛᱚ ᱪᱮᱫᱟᱜ ᱵᱷᱮᱜᱟᱨ ᱵᱷᱮᱜᱟᱨ ᱵᱚᱱ ᱦᱩᱫᱤᱥᱟ? ᱪᱮᱫᱟᱜ ᱵᱚᱱ ᱦᱤᱝᱥᱟ ᱠᱤ ᱩᱱᱤ ᱞᱟᱦᱟᱭᱮᱱᱟ, ᱤᱧ ᱛᱟᱭᱚᱢ ᱠᱟᱱᱟ, ᱤᱧ ᱫᱚ ᱵᱟᱹᱧ ᱪᱟᱞᱟᱜᱼᱟ, ᱩᱱᱤ ᱜᱮ ᱧᱮᱞᱟᱭ? ᱡᱚᱛᱚ ᱦᱚᱲ ᱡᱩᱢᱤᱫ ᱠᱟᱛᱮ ᱵᱚᱱ ᱧᱮᱞᱟ, ᱡᱟᱦᱟᱸ ᱞᱮᱠᱟ ᱱᱤᱛᱚᱜ ᱳᱰᱤᱥᱟ ᱨᱮ ᱧᱮᱞ ᱧᱟᱢᱚᱜ ᱠᱟᱱᱟ, ᱚᱸᱰᱮᱱ ᱠᱚ ᱥᱟᱱᱟᱢ ᱢᱟᱥᱟ ᱟᱨᱢᱤ, ᱡᱟᱦᱟᱸ ᱛᱤᱱᱟᱹᱜ ᱜᱮ ᱟᱨᱢᱤ ᱢᱮᱱᱟᱜ ᱠᱚᱣᱟ, ᱡᱟᱦᱟᱸ ᱛᱤᱱᱟᱹᱜ ᱜᱮ ᱚᱸᱰᱮ ᱥᱟᱢᱟᱡᱤᱠ ᱥᱚᱝᱜᱚᱴᱷᱚᱱ ᱢᱮᱱᱟᱜᱼᱟ, ᱥᱟᱱᱟᱢ ᱢᱤᱞᱟᱹ ᱠᱟᱛᱮ ᱚᱸᱰᱮ ᱟᱹᱰᱤ ᱢᱟᱨᱟᱝ ᱯᱨᱚᱴᱮᱥᱴ ᱠᱚ ᱯᱷᱮᱰ ᱟᱠᱟᱱ ᱛᱟᱵᱚᱱᱟ᱾ ᱟᱨ ᱱᱤᱛᱚᱜ ᱦᱟᱹᱵᱤᱡ ᱛᱮ ᱡᱟᱦᱟᱸ ᱞᱮᱠᱟ ᱧᱮᱞᱚᱜ ᱠᱟᱱᱟ ᱜᱟᱛᱮ ᱠᱚ, ᱩᱲᱤᱥᱥᱟ ᱢᱚᱭᱩᱨᱵᱷᱚᱸᱡᱽ ᱨᱮᱱᱟᱜ ᱥᱟᱱᱟᱢ ᱴᱚᱴᱷᱟ ᱨᱮ ᱱᱤᱛᱚᱜ ᱥᱤᱞ ᱞᱟᱜᱟ ᱪᱟᱵᱟᱣ ᱠᱟᱱᱟ, ᱜᱟᱹᱰᱤ ᱜᱷᱚᱲᱟ ᱥᱟᱱᱟᱢ ᱵᱚᱱᱫ ᱪᱟᱵᱟᱣ ᱠᱟᱱᱟ᱾ ᱟᱨ ᱱᱤᱛᱚᱜ ᱯᱩᱞᱤᱥ ᱯᱨᱚᱥᱟᱥᱚᱱ ᱱᱤᱛᱚᱜ ᱢᱚᱡᱽᱵᱩᱨ ᱨᱮᱦᱚᱸ ᱩᱱᱠᱩ ᱟᱲᱟᱜ ᱦᱩᱭᱩᱜ ᱛᱟᱠᱚᱣᱟ, ᱟᱨ ᱵᱟᱝᱠᱷᱟᱱ ᱱᱚᱝᱠᱟ ᱜᱮ ᱟᱱᱫᱳᱞᱚᱱ ᱪᱟᱞᱟᱜ ᱛᱮᱜᱮ ᱛᱟᱦᱮᱱᱟ᱾ ᱜᱟᱛᱮ ᱠᱚ, ᱛᱚᱵᱮ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱣᱟ ᱜᱮ ᱛᱟᱦᱮᱸ ᱠᱟᱱᱟ᱾ ᱱᱚᱣᱟ ᱵᱟᱵᱚᱫ ᱛᱮ ᱢᱟᱲᱟᱝ ᱥᱮᱫ ᱦᱟᱸᱜ ᱪᱮᱫ ᱟᱯᱰᱮᱴ ᱧᱟᱢᱚᱜ ᱠᱟᱱᱟ, ᱱᱚᱣᱟ ᱠᱷᱚᱵᱚᱨ ᱛᱟᱞᱟᱛᱮᱧ ᱞᱟᱹᱭ ᱟᱯᱮ ᱛᱟᱵᱚᱱᱟ᱾ ᱛᱚ ᱢᱟ ᱮᱱᱠᱷᱟᱱ ᱱᱤᱛ ᱦᱟᱹᱵᱤᱡ ᱛᱮᱫᱚ ᱥᱟᱱᱟᱢ ᱠᱚ ᱢᱩᱪᱟᱹᱫ ᱡᱚᱦᱟᱨ᱾